ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱢᱤᱫᱴᱟᱝ ᱠᱟᱛᱷᱟᱧ ᱞᱟᱹᱭ ᱩᱛᱟᱹᱨᱮᱜᱼᱟ ᱯᱩᱨᱟᱹ ᱯᱩᱭᱞᱩ ᱩᱛᱟᱹᱨ ᱨᱮ᱾ ᱱᱚᱣᱟ ᱫᱷᱟᱹᱨᱛᱤ ᱯᱩᱨᱤ ᱠᱷᱚᱡ, ᱱᱚᱣᱟ ᱫᱩᱱᱤᱭᱟᱹ ᱠᱷᱚᱡ, ᱱᱚᱣᱟ ᱵᱷᱟᱨᱚᱛ ᱫᱤᱥᱚᱢ ᱠᱷᱚᱡ ᱛᱤᱥ ᱨᱮᱦᱚᱸ ᱠᱚᱨᱚᱯᱥᱚᱱ ᱫᱚ ᱵᱟᱝ ᱪᱟᱵᱟᱜᱼᱟ᱾ ᱟᱨ ᱡᱟᱦᱟᱸ ᱛᱤᱱᱟᱹᱜ ᱜᱮ ᱚᱞ ᱯᱟᱲᱦᱟᱣ ᱜᱤᱫᱽᱨᱟᱹ ᱠᱚ ᱢᱮᱱᱟᱜ ᱯᱮ ᱛᱟᱵᱚᱱᱟ, ᱪᱟᱹᱠᱨᱤ ᱪᱮᱛᱟᱱ ᱨᱮ ᱡᱟᱹᱥᱛᱤ ᱟᱞᱚᱯᱮ ᱟᱥᱟᱭᱟ᱾ ᱪᱮᱫᱟᱜ ᱥᱮ ᱱᱩᱱᱟᱹᱜ ᱨᱮᱴ ᱛᱮ ᱠᱚᱨᱚᱯᱥᱚᱱ ᱪᱟᱞᱟᱜ ᱠᱟᱱᱟ ᱱᱤᱛᱚᱜ, ᱡᱟᱦᱟᱸ ᱯᱩᱭᱥᱟᱹ ᱛᱮ ᱟᱨ 10 ᱞᱳᱠ ᱠᱚ ᱪᱟᱹᱠᱨᱤ ᱠᱮᱭᱟ, ᱚᱱᱟ ᱯᱩᱭᱥᱟᱹ ᱢᱤᱫ ᱦᱚᱲ ᱜᱮ ᱦᱟᱛᱟᱣ ᱪᱟᱵᱟᱭᱮᱫᱼᱟ᱾ ᱥᱟᱱᱟᱢ ᱞᱮᱠᱟᱱ ᱠᱟᱛᱷᱟ ᱵᱚᱱ ᱨᱚᱯᱚᱲᱟ, ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱱᱚᱨᱮᱱᱫᱨᱚ ᱢᱳᱫᱤ ᱡᱚᱠᱷᱚᱱ ᱯᱩᱭᱞᱩ ᱯᱨᱚᱫᱷᱟᱱ ᱢᱚᱱᱛᱨᱤ ᱮᱱᱟᱭ, ᱞᱟᱹᱭ ᱠᱮᱜᱼᱟᱭ, "ᱴᱟᱠᱟᱧ ᱵᱚᱫᱚᱞᱟ᱾" ᱟᱨ ᱴᱟᱠᱟᱭ ᱵᱚᱫᱚᱞ ᱠᱮᱫ ᱜᱮᱭᱟᱭ, ᱱᱳᱴᱵᱚᱱᱫᱤ ᱠᱮᱜᱼᱟᱭ᱾ ᱵᱷᱟᱹᱵᱤ ᱠᱮᱜᱼᱟᱭ ᱪᱮᱫ ᱠᱚᱨᱚᱯᱥᱚᱱ ᱵᱚᱱᱫᱚᱜᱼᱟ, ᱵᱞᱟᱠ ᱢᱟᱱᱤ ᱡᱟᱦᱟᱸ ᱛᱤᱱᱟᱹᱜ ᱢᱮᱱᱟᱜᱼᱟ, ᱚᱱᱟ ᱡᱚᱛᱚ ᱵᱮᱠᱟᱨ ᱪᱟᱵᱟᱜᱼᱟ᱾ ᱢᱮᱱᱠᱷᱟᱱ ᱠᱚᱨᱚᱯᱥᱚᱱ ᱪᱟᱵᱟᱭᱮᱱᱟ ᱠᱤ? ᱫᱩᱨᱱᱤᱛᱤ ᱪᱟᱵᱟᱭᱮᱱᱟ? ᱪᱟᱹᱞᱩ ᱟᱠᱟᱱ ᱜᱮᱭᱟ, ᱪᱟᱹᱞᱩ ᱟᱠᱟᱱ ᱜᱮᱭᱟ᱾ ᱡᱷᱚᱛᱚ ᱥᱚᱨᱠᱟᱨᱤ ᱚᱯᱷᱤᱥᱚᱨ ᱯᱩᱨᱟᱹ ᱠᱚ ᱠᱟᱹᱢᱤᱭᱮᱫ ᱜᱮᱭᱟ ᱟᱹᱰᱤ ᱡᱳᱨᱥᱳᱨ, ᱠᱚᱨᱚᱯᱥᱚᱱ ᱨᱮᱠᱚ ᱪᱷᱩᱴᱟᱹᱣ ᱟᱠᱟᱱ ᱜᱮᱭᱟ᱾ ᱢᱟᱱᱮ ᱱᱤᱛᱚᱜ ᱪᱟᱹᱠᱨᱤ ᱱᱚᱝᱠᱟᱜ ᱠᱟᱱᱟ, ᱟᱹᱠᱷᱨᱤᱧᱚᱜ ᱠᱟᱱᱟ ᱴᱟᱠᱟ ᱛᱮ᱾ ᱯᱳᱥᱴ ᱛᱟᱦᱮᱸ ᱠᱚᱜᱼᱟ 10ᱴᱤ, ᱚᱸᱰᱮ ᱠᱷᱚᱡ ᱢᱮᱨᱤᱴ ᱞᱤᱥᱴ ᱨᱮ ᱢᱚᱬᱮ ᱦᱚᱲ ᱜᱟᱱ ᱠᱚ ᱥᱤᱞᱮᱠᱴᱚᱜᱼᱟ, ᱟᱨ ᱢᱚᱬᱮ ᱜᱚᱴᱟᱝ ᱯᱳᱥᱴ ᱫᱚ ᱯᱩᱨᱟᱹ ᱟᱹᱠᱷᱨᱤᱧᱚᱜ ᱠᱟᱱᱟ ᱞᱟᱠᱷ ᱞᱟᱠᱷ ᱴᱟᱠᱟ ᱛᱮ᱾ ᱚᱠᱚᱭ 2 ᱞᱟᱠᱷ, ᱚᱠᱚᱭ 5 ᱞᱟᱠᱷ, ᱚᱠᱚᱭ 1 ᱞᱟᱠᱷ᱾ ᱥᱟᱹᱨᱤ ᱥᱮ ᱵᱟᱝᱟ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱢᱟᱱᱮ ᱤᱧ ᱱᱚᱣᱟ ᱫᱚ 100% ᱥᱟᱹᱨᱤ ᱞᱮᱠᱟ ᱜᱤᱧ ᱵᱩᱡᱷᱟᱹᱣᱮᱫᱼᱟ᱾ ᱟᱨ ᱟᱹᱠᱷᱨᱤᱧᱚᱜ ᱠᱟᱱ ᱜᱮᱭᱟ᱾ ᱢᱟᱱᱮ ᱪᱟᱹᱠᱨᱤ, ᱚᱠᱚᱭ ᱴᱷᱮᱡ ᱴᱟᱠᱟ ᱢᱮᱱᱟᱜᱼᱟ, ᱩᱱᱠᱩ ᱜᱮᱠᱚ ᱪᱟᱹᱠᱨᱤᱭᱟ᱾ ᱚᱱᱟ ᱠᱷᱟᱹᱛᱤᱨ ᱜᱮᱛᱚ ᱟᱹᱛᱩ ᱫᱤᱥᱚᱢ ᱨᱮ ᱧᱮᱞ ᱠᱚᱯᱮ, ᱚᱠᱚᱭ ᱴᱷᱮᱡ ᱴᱟᱠᱟ ᱢᱮᱱᱟᱜᱼᱟ, ᱩᱱᱠᱩ ᱜᱮᱠᱚ ᱪᱟᱹᱠᱨᱤ ᱤᱫᱤᱭᱮᱫᱼᱟ᱾ ᱚᱠᱚᱭ ᱴᱷᱮᱡ ᱴᱟᱠᱟ ᱵᱟᱹᱱᱩᱜᱼᱟ, ᱩᱱᱠᱩ ᱫᱚ ᱵᱟᱠᱚ ᱪᱟᱹᱠᱨᱤ ᱫᱟᱲᱮᱭᱟᱜ ᱠᱟᱱᱟ᱾ ᱢᱮᱱᱠᱷᱟᱱ ᱴᱮᱞᱮᱱᱴ ᱨᱮᱫᱚ ᱱᱟᱹᱭ ᱜᱤᱫᱽᱨᱟᱹ ᱦᱚᱸᱭ ᱴᱮᱞᱮᱱᱴ ᱜᱮᱭᱟ, ᱨᱮᱸᱜᱮᱡ ᱚᱲᱟᱜ ᱨᱤᱱᱤᱡ ᱜᱤᱫᱽᱨᱟᱹ ᱦᱚᱸᱭ ᱴᱮᱞᱮᱱᱴ ᱜᱮᱭᱟ, ᱢᱮᱱᱠᱷᱟᱱ ᱩᱱᱠᱩ ᱫᱚ ᱵᱟᱠᱚ ᱪᱟᱹᱠᱨᱤ ᱫᱟᱲᱮᱭᱟᱜ ᱠᱟᱱᱟ᱾ ᱴᱟᱠᱟ ᱵᱟᱞᱟ ᱜᱮᱠᱚ ᱪᱟᱹᱠᱨᱤᱭᱮᱫᱼᱟ᱾ ᱠᱟᱨᱚᱱ ᱫᱚ ᱪᱮᱫ? ᱴᱟᱠᱟ ᱛᱮ ᱪᱟᱹᱠᱨᱤ ᱠᱚ ᱠᱤᱨᱤᱧᱮᱜᱼᱟ᱾ ᱢᱮᱠᱥᱤᱢᱟᱢ, ᱚᱱᱮᱧ ᱞᱟᱹᱭ ᱠᱮᱜᱼᱟ ᱯᱟᱨᱟ, 10ᱴᱤ ᱪᱟᱹᱠᱨᱤ ᱠᱷᱚᱡ ᱢᱚᱬᱮ ᱜᱚᱴᱟᱝ ᱪᱟᱹᱠᱨᱤ ᱫᱚ ᱟᱹᱠᱷᱨᱤᱧᱚᱜ ᱠᱟᱱᱟ ᱞᱟᱠᱷ ᱞᱟᱠᱷ ᱴᱟᱠᱟ ᱛᱮ, ᱟᱨ ᱢᱚᱬᱮ ᱜᱚᱴᱟᱝ ᱫᱚ ᱱᱤᱡᱮᱨᱟᱜ ᱴᱮᱞᱮᱱᱴ ᱠᱷᱟᱹᱛᱤᱨ ᱢᱮᱨᱤᱴ ᱞᱤᱥᱴ ᱵᱮᱱᱟᱣ ᱠᱟᱛᱮ ᱠᱚ ᱪᱟᱹᱠᱨᱤᱭᱮᱫᱼᱟ᱾ ᱟᱨ ᱱᱚᱣᱟ ᱠᱚᱫᱚ ᱥᱟᱹᱨᱤ ᱠᱟᱛᱷᱟ ᱠᱟᱱᱟ᱾ ᱨᱤᱥᱮᱱᱴᱞᱤ ᱢᱤᱫᱴᱟᱝ ᱤᱧᱡᱤᱱᱤᱭᱟᱨ ᱠᱚ ᱥᱟᱵ ᱠᱟᱫᱮᱭᱟ, ᱡᱟᱦᱟᱸᱭ ᱫᱚ 31 ᱛᱟᱹᱨᱤᱠᱷ ᱦᱤᱞᱳᱜ ᱟᱡᱟᱜ ᱪᱟᱵᱟᱜ ᱠᱟᱱ ᱛᱟᱦᱮᱸᱜᱼᱟ ᱪᱟᱹᱠᱨᱤ ᱴᱟᱭᱤᱢ, ᱱᱚᱜᱼᱚᱭ ᱡᱮ ᱪᱟᱞᱟᱣᱮᱱ 31 ᱛᱟᱹᱨᱤᱠᱷ, ᱢᱮ ᱢᱟᱥ 31 ᱛᱟᱹᱨᱤᱠᱷ᱾ ᱛᱚ ᱤᱱᱟᱹ ᱚᱠᱛᱚ ᱨᱮ ᱵᱷᱤᱡᱤᱞᱟᱱᱥ ᱠᱚ ᱨᱮᱰ ᱠᱮᱫᱮᱭᱟ᱾ ᱱᱩᱱᱟᱹᱜ ᱴᱟᱠᱟ ᱠᱚ ᱩᱰᱩᱠ ᱠᱮᱜᱼᱟ ᱟᱡᱟᱜ ᱚᱲᱟᱜ ᱠᱷᱚᱡ, ᱦᱟᱦᱟᱲᱟ ᱯᱮ ᱵᱩᱡᱷᱟᱹᱣᱟ᱾ ᱩᱱᱤᱭᱟᱜ ᱧᱩᱛᱩᱢ ᱫᱚ ᱦᱩᱭᱩᱜ ᱠᱟᱱᱟ ᱵᱚᱭᱠᱩᱱᱴᱷᱚᱱᱟᱛᱷ ᱥᱚᱲᱚᱝᱜᱤ᱾ ᱩᱱᱤ ᱫᱚ ᱪᱤᱯ ᱤᱧᱡᱤᱱᱤᱭᱟᱨ ᱮ ᱛᱟᱦᱮᱸ ᱠᱟᱱᱟᱭ ᱵᱷᱩᱵᱽᱱᱮᱥᱚᱨ ᱨᱮ, ᱢᱟᱱᱮ ᱪᱤᱯ ᱤᱧᱡᱤᱱᱤᱭᱟᱨ᱾ ᱩᱱᱤᱭᱟᱜ ᱫᱚᱨᱢᱟ ᱡᱩᱫᱤ ᱵᱚᱱ ᱦᱤᱥᱟᱹᱵᱟ, ᱡᱩᱫᱤ ᱪᱤᱯ ᱤᱧᱡᱤᱱᱤᱭᱟᱨ ᱦᱤᱥᱟᱹᱵ ᱛᱮ ᱫᱚᱨᱢᱟ ᱡᱩᱫᱤ ᱵᱚᱱ ᱦᱤᱥᱟᱹᱵ ᱛᱟᱭᱟ ᱥᱮ, ᱢᱤᱫ ᱥᱮᱨᱢᱟ ᱨᱮ 13-14 ᱞᱟᱠᱷ ᱜᱟᱱᱮ ᱤᱱᱠᱚᱢᱮᱫ ᱛᱟᱦᱮᱸᱜᱼᱟ᱾ ᱟᱵᱚ ᱡᱩᱫᱤ 15 ᱞᱟᱠᱷ ᱦᱚᱸᱵᱚᱱ ᱥᱟᱵᱟ ᱢᱤᱫ ᱥᱮᱨᱢᱟ ᱨᱮ, ᱛᱚᱵᱮ ᱫᱚ ᱩᱱᱤᱭᱟᱜ ᱪᱟᱹᱠᱨᱤ ᱡᱩᱫᱤ ᱦᱩᱭ ᱠᱚᱜ ᱛᱟᱭᱟ 40 ᱵᱚᱪᱷᱚᱨ ᱜᱟᱱ, 40 ᱢᱟ ᱵᱟᱝᱟ, 25 ᱨᱮ ᱵᱟᱠᱷᱟᱡ 30 ᱨᱮ ᱡᱩᱫᱤ ᱪᱟᱹᱠᱨᱤ ᱠᱟᱜᱼᱟᱭ, 30 ᱠᱷᱚᱱ 30 ᱨᱤᱴᱟᱭᱟᱨᱚᱜ ᱛᱟᱭᱟ ᱟᱨ 30 ᱵᱚᱪᱷᱚᱨ, ᱛᱚᱵᱮ ᱫᱚ 15 ᱞᱟᱠᱷ ᱠᱟᱛᱮ ᱡᱩᱫᱤ ᱥᱮᱨᱢᱟ ᱨᱮ ᱦᱩᱭᱩᱜ ᱛᱟᱭᱟ, 30 ᱵᱚᱪᱷᱚᱨ ᱨᱮ ᱛᱤᱱᱟᱹᱜ ᱦᱩᱭᱩᱜ ᱠᱟᱱᱟ? 15 ᱛᱤᱨᱤ 45, 4 ᱠᱳᱴᱤ 50 ᱞᱟᱠᱷ ᱴᱟᱠᱟ᱾ 4 ᱠᱳᱴᱤ 50 ᱞᱟᱠᱷ, 5 ᱠᱳᱴᱤ ᱜᱮ ᱥᱟᱵ ᱢᱮ, 5 ᱠᱳᱴᱤ ᱴᱟᱠᱟ ᱩᱱᱤ ᱯᱩᱨᱟᱹ ᱪᱟᱹᱠᱨᱤ ᱠᱟᱞ ᱵᱷᱤᱛᱤᱨ ᱨᱮ ᱨᱳᱡᱽᱜᱟᱨ ᱠᱮᱜᱼᱟᱭ᱾ ᱚᱱᱟ ᱵᱷᱤᱛᱤᱨ ᱨᱮ ᱚᱲᱟᱜ ᱫᱩᱣᱟᱹᱨ ᱠᱚᱨᱟᱣ ᱨᱮᱱᱟᱜ ᱢᱮᱱᱟᱜᱼᱟ, ᱚᱱᱟ ᱵᱷᱤᱛᱤᱨ ᱨᱮ ᱜᱤᱫᱽᱨᱟᱹ ᱯᱤᱫᱽᱨᱟᱹ ᱚᱞ ᱯᱟᱲᱦᱟᱣ, ᱚᱱᱟ ᱵᱷᱤᱛᱤᱨ ᱨᱮ ᱥᱚᱱᱟ ᱨᱩᱯᱟᱹ ᱠᱤᱨᱤᱧ ᱨᱮᱱᱟᱜ ᱢᱮᱱᱟᱜᱼᱟ᱾ ᱛᱚᱵᱮ ᱫᱚ ᱚᱱᱟ 4 ᱠᱳᱴᱤ ᱫᱚ ᱦᱟᱱᱛᱮ ᱱᱟᱛᱮ ᱛᱮᱜᱮ ᱪᱟᱵᱟ ᱠᱚᱜᱼᱟ, ᱥᱮᱵᱷᱤᱝ ᱞᱮᱠᱟ ᱛᱮᱫᱚ ᱠᱷᱩᱵ ᱠᱚᱢ ᱥᱟᱨᱮᱡ ᱠᱚᱜᱼᱟ᱾ ᱢᱮᱱᱠᱷᱟᱱ ᱵᱷᱤᱡᱤᱞᱟᱱᱥ ᱵᱟᱞᱟ ᱱᱩᱱᱟᱹᱜ ᱴᱟᱠᱟ ᱠᱚ ᱧᱟᱢ ᱠᱮᱜᱼᱟ ᱟᱡᱟᱜ ᱚᱲᱟᱜ ᱠᱷᱚᱡ, ᱢᱟᱱᱮ ᱵᱟᱠᱚ ᱞᱮᱠᱷᱟ ᱪᱟᱵᱟ ᱫᱟᱲᱮᱭᱟᱜ ᱠᱟᱱᱟ᱾ ᱚᱱᱟ ᱵᱷᱤᱰᱤᱭᱳ ᱯᱷᱩᱴᱮᱡᱽ ᱤᱧ ᱧᱮᱞ ᱦᱚᱪᱚ ᱯᱮ ᱛᱟᱵᱚᱱᱟ᱾ ᱵᱟᱠᱚ ᱞᱮᱠᱷᱟ ᱪᱟᱵᱟ ᱫᱟᱲᱮᱭᱟᱜ ᱠᱟᱱᱟ ᱩᱱᱟᱹᱜ ᱴᱟᱠᱟ, 2.5 ᱠᱳᱴᱤ ᱴᱟᱠᱟ, ᱢᱟᱱᱮ 2 ᱠᱳᱴᱤ 50 ᱞᱟᱠᱷ ᱫᱚ ᱯᱩᱨᱟᱹ ᱱᱚᱜᱚᱫ ᱠᱚ ᱧᱟᱢ ᱠᱮᱜᱼᱟ᱾ ᱵᱚᱛᱚᱨ ᱛᱮ ᱚᱱᱟ ᱴᱟᱠᱟ ᱩᱱᱤ ᱡᱷᱩᱨᱠᱟᱹ ᱯᱟᱥᱴᱟ ᱠᱷᱚᱱᱮ ᱪᱟᱯᱟᱫ ᱜᱤᱰᱤ ᱠᱮᱜᱼᱟ᱾ ᱴᱟᱠᱟ ᱟᱵᱚ ᱯᱟᱨᱟ 10 ᱴᱟᱠᱟ ᱟᱫᱚᱜ ᱠᱷᱟᱱ ᱵᱚᱱ ᱯᱟᱱᱛᱮᱭᱟ, ᱚᱠᱟᱭᱮᱱ ᱛᱤᱧᱟ 10 ᱴᱟᱠᱟ? ᱩᱱᱤ ᱴᱟᱠᱟ ᱵᱷᱟᱱᱰᱤᱞ ᱵᱷᱟᱱᱰᱤᱞ ᱴᱟᱠᱟ ᱟᱡᱟᱜ ᱵᱤᱞᱰᱤᱝ ᱚᱲᱟᱜ ᱠᱷᱚᱱᱮ ᱪᱟᱯᱟᱫ ᱜᱤᱰᱤᱭᱮᱜᱼᱟᱭ᱾ ᱩᱠᱩ ᱥᱟᱱᱟᱭᱮ ᱠᱟᱱᱟ, ᱮᱡᱵᱮᱥᱴᱚᱨ ᱚᱲᱟᱜ ᱪᱮᱛᱟᱱ ᱨᱮ ᱧᱩᱨᱩᱜ ᱠᱟᱱᱟ ᱚᱱᱟ ᱴᱟᱠᱟ, ᱪᱷᱤᱱ ᱪᱷᱚᱛᱚᱨ ᱪᱟᱵᱟᱜ ᱠᱟᱱᱟ᱾ ᱢᱟᱱᱮ ᱛᱚᱵᱮ ᱛᱤᱱᱟᱹᱜ ᱴᱟᱠᱟᱭ ᱨᱳᱡᱽᱜᱟᱨ ᱠᱟᱜᱼᱟᱭ? ᱟᱨ ᱚᱱᱟ ᱴᱟᱠᱟ ᱫᱚ ᱚᱠᱟ ᱠᱷᱚᱱᱮ ᱨᱳᱡᱽᱜᱟᱨ ᱠᱟᱜᱼᱟᱭ? ᱡᱷᱚᱛᱚ ᱨᱮᱸᱜᱮᱡ ᱱᱟᱪᱟᱨ ᱦᱚᱲᱟᱜ ᱜᱮ᱾ ᱤᱧ ᱫᱚ ᱵᱟᱹᱧ ᱞᱟᱹᱭᱮᱜᱼᱟ ᱰᱟᱭᱨᱮᱠᱴ ᱩᱱᱠᱩ ᱴᱷᱮᱡ ᱠᱷᱚᱡ ᱯᱩᱭᱥᱟᱹ ᱤᱫᱤ ᱠᱟᱜᱼᱟᱭ, ᱢᱮᱱᱠᱷᱟᱱ ᱩᱱᱠᱩ ᱵᱟᱠᱷᱨᱟ ᱡᱟᱦᱟᱸ ᱠᱟᱹᱢᱤ ᱠᱚ ᱦᱮᱡ ᱟᱠᱟᱱᱟ, ᱚᱱᱟ ᱯᱩᱭᱥᱟᱹ ᱜᱮ ᱟᱡ ᱮ ᱦᱚᱲᱚᱯ ᱠᱟᱜᱼᱟᱭ᱾ ᱡᱟᱦᱟᱸ ᱞᱮᱠᱟ ᱢᱤᱫᱴᱟᱝ ᱥᱚᱲᱚᱠ ᱠᱟᱹᱢᱤ ᱪᱟᱹᱞᱩᱜ ᱠᱟᱱᱟ, ᱱᱤᱛᱚᱜ ᱢᱟ ᱥᱚᱲᱚᱠ ᱚᱠᱟ ᱞᱮᱠᱟ ᱵᱮᱱᱟᱜ ᱠᱟᱱᱟ ᱯᱮ ᱵᱟᱲᱟᱭᱮᱫ ᱜᱮ ᱛᱟᱵᱚᱱᱟ ᱟᱹᱛᱩ ᱫᱤᱥᱚᱢ ᱨᱮ᱾ ᱡᱩᱫᱤ ᱢᱤᱫᱴᱮᱱ ᱯᱤᱪᱚ ᱛᱟᱦᱮᱸ ᱠᱚᱜᱼᱟ, ᱚᱱᱟ ᱪᱮᱛᱟᱱ ᱨᱮᱜᱮ ᱯᱩᱨᱟᱹ ᱠᱚ ᱩᱵ ᱤᱫᱤᱭᱟ ᱯᱤᱪᱚ, ᱟᱞᱠᱟᱛᱨᱟ ᱢᱮᱥᱟ, ᱵᱟᱥ, ᱨᱩᱞᱟᱨ ᱠᱚ ᱪᱚᱲᱦᱟᱣ ᱠᱮᱜᱼᱟ, ᱪᱟᱵᱟᱭᱮᱱᱟ᱾ ᱦᱤᱥᱟᱹᱵ ᱠᱚ ᱫᱮᱠᱷᱟᱣ ᱠᱮᱜᱼᱟ, ᱱᱤᱱᱟᱹᱜ ᱠᱳᱴᱤ ᱴᱟᱠᱟ, ᱡᱷᱚᱛᱚ ᱯᱚᱭᱥᱟ ᱠᱚ ᱦᱚᱲᱚᱯ ᱡᱚᱝᱟ᱾ ᱱᱮᱛᱟᱨᱟᱜ ᱯᱚᱞᱚᱵ ᱠᱟᱹᱢᱤ ᱦᱚᱸᱯᱮ ᱧᱮᱞᱮᱫ ᱜᱮᱭᱟ, ᱢᱟᱱᱮ ᱱᱚᱝᱠᱟ ᱴᱟᱠᱟ ᱠᱚ ᱡᱚᱢᱮᱜᱼᱟ, ᱥᱚᱨᱠᱟᱨᱤ ᱚᱯᱷᱤᱥᱚᱨ ᱜᱮ ᱴᱟᱠᱟ ᱠᱚ ᱡᱚᱢᱮᱜᱼᱟ᱾ ᱠᱤᱪᱷᱩ ᱫᱤᱱ ᱢᱟ ᱵᱟᱹᱧ ᱞᱟᱹᱭᱟ, ᱠᱤᱪᱷᱩ ᱵᱚᱪᱷᱚᱨ, ᱠᱤᱪᱷᱩ ᱵᱚᱨᱥᱚ ᱢᱟᱲᱟᱝ ᱨᱮ ᱚᱱᱠᱟᱜᱮ ᱩᱰᱤᱥᱟ ᱯᱚᱱᱚᱛ ᱨᱮᱜᱮ ᱢᱤᱫᱴᱟᱝ ᱜᱷᱚᱴᱱᱟ, ᱚᱵᱷᱚᱭ ᱯᱟᱴᱷᱚᱠ ᱧᱩᱛᱩᱢᱟᱱ ᱢᱤᱫᱴᱟᱝ IFS officer, ᱤᱱᱰᱤᱭᱟᱱ ᱯᱷᱚᱨᱮᱥᱴ ᱥᱟᱨᱵᱷᱤᱥ, ᱢᱟᱱᱮ ᱵᱤᱨ ᱫᱟᱭᱤᱛᱛᱚ ᱨᱮ ᱛᱟᱦᱮᱸ ᱠᱟᱱᱟᱭ, ᱩᱲᱤᱥᱥᱟ ᱨᱮᱱᱟᱜ ᱵᱤᱨ ᱫᱟᱭᱤᱛᱛᱚ ᱨᱮ᱾ ᱵᱤᱨ ᱪᱤᱠᱟᱹᱛᱮᱢ ᱡᱚᱛᱚᱱᱟ, ᱪᱤᱠᱟᱹᱛᱮ ᱰᱮᱵᱷᱞᱚᱯᱚᱜᱼᱟ, ᱡᱟᱦᱟᱸ ᱛᱤᱱᱟᱹᱜ ᱜᱮ ᱡᱚᱱᱛᱩ ᱢᱮᱱᱟᱜ ᱠᱚᱣᱟ ᱩᱱᱠᱩ ᱪᱤᱠᱟᱹᱛᱮ ᱵᱮᱥ ᱨᱮᱠᱚ ᱛᱟᱦᱮᱱᱟ, ᱪᱤᱠᱟᱹᱛᱮ ᱯᱞᱟᱱᱴᱮᱥᱚᱱ ᱠᱟᱹᱢᱤ ᱠᱚ ᱦᱩᱭᱩᱜᱼᱟ, ᱫᱟᱨᱮ ᱠᱚ ᱪᱤᱠᱟᱹᱛᱮ ᱨᱚᱦᱚᱭᱚᱜᱼᱟ, ᱚᱱᱮ ᱚᱱᱠᱟᱱᱟᱜ ᱫᱟᱭᱤᱛᱛᱚ, ᱢᱟᱱᱮ IFS officer ᱠᱟᱱᱟᱭ ᱩᱱᱤ᱾ ᱢᱟᱱᱮ ᱠᱳᱴᱤ ᱠᱳᱴᱤ ᱴᱟᱠᱟ ᱩᱱᱤ ᱴᱷᱮᱡ ᱠᱷᱚᱡ ᱦᱚᱸᱠᱚ ᱧᱟᱢ ᱠᱮᱜᱼᱟ ᱡᱚᱠᱷᱚᱱ ᱠᱚ ᱨᱮᱰ ᱠᱮᱜᱼᱟ᱾ ᱚᱠᱟ ᱠᱷᱚᱡ ᱩᱱᱟᱹᱜ ᱴᱟᱠᱟ ᱦᱤᱡᱩᱜ ᱠᱟᱱᱟ? ᱪᱤᱠᱟᱹ ᱛᱮᱯᱮ ᱡᱚᱢ ᱫᱟᱲᱮᱭᱟᱜ ᱠᱟᱱᱟ? ᱟᱨᱮ, ᱡᱟᱦᱟᱸ ᱛᱤᱱᱟᱹᱜ ᱜᱮ ᱪᱟᱹᱠᱨᱤ ᱦᱚᱲ ᱢᱮᱱᱟᱜ ᱯᱮᱭᱟ, ᱟᱯᱮ ᱪᱟᱹᱠᱨᱤ ᱵᱟᱠᱷᱨᱟ, ᱟᱯᱮ ᱠᱟᱹᱢᱤ ᱵᱟᱠᱷᱨᱟ ᱥᱚᱨᱠᱟᱨᱮ ᱮᱢᱟ ᱯᱮ ᱠᱟᱱᱟᱭ ᱯᱩᱭᱥᱟᱹ᱾ ᱡᱩᱫᱤ ᱢᱤᱫᱴᱟᱝ JE block ᱨᱮ ᱢᱮᱱᱟᱭᱟ, ᱩᱱᱤ ᱫᱚᱨᱢᱟᱭ ᱧᱟᱢᱮᱜᱼᱟᱭ, ᱡᱟᱦᱟᱸ ᱜᱮ ᱫᱚᱨᱢᱟᱭ ᱧᱟᱢᱮᱜᱼᱟᱭ ᱟᱡᱟᱜ ᱠᱟᱹᱢᱤ ᱵᱟᱠᱷᱨᱟ, ᱟᱨᱦᱚᱸ ᱚᱱᱟ ᱛᱟᱞᱟᱨᱮ ᱤᱱᱫᱤᱨᱟ ᱟᱵᱟᱥ ᱚᱲᱟᱜ ᱯᱤᱪᱷᱤ ᱡᱩᱫᱤ ᱩᱱᱤ ᱠᱚᱢᱤᱥᱚᱱᱮ ᱦᱟᱛᱟᱣᱟᱭ, ᱯᱚᱞᱚ ᱯᱤᱪᱷᱤ ᱠᱚᱢᱤᱥᱚᱱᱮ ᱦᱟᱛᱟᱣᱟᱭ, ᱥᱚᱲᱚᱠ ᱯᱤᱪᱷᱤ ᱠᱚᱢᱤᱥᱚᱱᱮ ᱦᱟᱛᱟᱣᱟᱭ, ᱛᱚᱵᱮ ᱫᱚ ᱫᱚᱨᱢᱟ ᱫᱚ ᱪᱮᱫ ᱠᱷᱟᱹᱛᱤᱨᱮᱢ ᱧᱟᱢᱮᱫ? ᱱᱚᱜᱼᱚᱭ ᱱᱚᱝᱠᱟ ᱜᱮ ᱡᱷᱚᱛᱚ ᱥᱚᱨᱠᱟᱨᱤ ᱚᱯᱷᱤᱥᱚᱨ ᱜᱮ ᱱᱚᱝᱠᱟ ᱡᱚᱢ ᱨᱮᱠᱚ ᱪᱷᱩᱴᱟᱹᱣ ᱟᱠᱟᱱᱟ᱾ ᱤᱧ ᱢᱟᱧ ᱞᱟᱹᱭᱟ, ᱱᱩᱠᱩ ᱡᱮ ᱱᱮᱛᱟᱨ ᱡᱟᱦᱟᱸ ᱛᱤᱱᱟᱹᱜ IAS officer, OAS officer, ᱡᱟᱦᱟᱸ ᱛᱤᱱᱟᱹᱜ ᱜᱮ ᱥᱚᱯᱚᱛ ᱡᱚᱠᱷᱚᱱ ᱠᱚ ᱦᱟᱛᱟᱣᱮᱜᱼᱟ, ᱠᱟᱹᱢᱤ ᱨᱮᱠᱚ ᱟᱬᱜᱚᱱ ᱠᱟᱱᱟ, ᱤᱧ ᱫᱚ ᱫᱮᱥᱩᱧ ᱥᱮᱵᱟᱭᱟ, ᱨᱮᱸᱜᱮᱡ ᱦᱚᱲᱤᱧ ᱥᱮᱵᱟ ᱠᱚᱣᱟ᱾ ᱡᱩᱫᱤ ᱩᱱᱟᱹᱜ ᱥᱮᱵᱟ ᱨᱮᱱᱟᱜ ᱛᱟᱦᱮᱸ ᱠᱟᱱᱟ, ᱛᱚᱵᱮ ᱫᱚ ᱡᱟᱦᱟᱸ ᱛᱤᱱᱟᱹᱜ ᱜᱮ ᱚᱯᱷᱤᱥᱚᱨ ᱠᱚ ᱵᱮᱱᱟᱣ ᱟᱠᱟᱱᱟ, ᱩᱱᱠᱩ ᱟᱹᱛᱩ ᱪᱟᱞᱟᱜ ᱯᱮ, ᱩᱱᱠᱩ ᱟᱹᱛᱩ ᱨᱮ ᱪᱮᱫ ᱡᱷᱚᱛᱚ ᱜᱤᱫᱽᱨᱟᱹ ᱠᱚ ᱪᱟᱹᱠᱨᱤ ᱠᱟᱜᱼᱟ? ᱡᱩᱫᱤ ᱩᱱᱤ ᱥᱮᱵᱟ ᱥᱟᱱᱟᱭᱮ ᱠᱟᱱᱟ, ᱛᱚᱵᱮ ᱫᱚ ᱡᱷᱚᱛᱚ ᱪᱟᱹᱠᱨᱤ, ᱢᱟᱱᱮ ᱡᱷᱚᱛᱚ ᱜᱤᱫᱽᱨᱟᱹᱭ ᱪᱟᱹᱠᱨᱤ ᱦᱚᱪᱚ ᱠᱚᱣᱟ᱾ ᱟᱨ ᱡᱩᱫᱤ ᱵᱟᱝ ᱥᱮᱵᱟ ᱥᱟᱱᱟᱭᱮ ᱠᱟᱱᱟ, ᱩᱱᱤ ᱫᱚ ᱟᱡ ᱮᱠᱞᱟ ᱜᱮ ᱠᱤᱥᱟᱹᱬᱚᱜᱼᱟᱭ, ᱮᱴᱟᱜ ᱠᱚ ᱫᱚ ᱵᱟᱭ ᱠᱤᱥᱟᱹᱬ ᱦᱚᱪᱚ ᱟᱠᱚᱣᱟ᱾ ᱟᱨ ᱚᱱᱟ ᱜᱮ ᱦᱩᱭᱩᱜ ᱠᱟᱱᱟ, ᱟᱠᱚ ᱜᱮᱠᱚ ᱠᱤᱥᱟᱹᱬᱚᱜ ᱠᱟᱱᱟ᱾ ᱢᱟᱱᱮ ᱡᱟᱦᱟᱸ ᱛᱤᱱᱟᱹᱜ ᱜᱮ ᱠᱟᱹᱢᱤ ᱱᱤᱛᱚᱜ ᱟᱹᱛᱩ ᱫᱤᱥᱚᱢ ᱨᱮ ᱦᱤᱡᱩᱜ ᱠᱟᱱᱟ, ᱡᱷᱚᱛᱚ ᱨᱮᱱᱟᱜ ᱜᱮ ᱯᱟᱨᱥᱮᱱᱴᱮᱡᱽ ᱱᱩᱠᱩ ᱠᱚᱴᱷᱮᱡ ᱪᱟᱞᱟᱜ ᱠᱟᱱᱟ, ᱥᱚᱨᱠᱟᱨᱤ ᱚᱯᱷᱤᱥᱚᱨ ᱴᱷᱮᱡ ᱪᱟᱞᱟᱜ ᱠᱟᱱᱟ᱾ ᱛᱮᱦᱮᱧᱟᱜ ᱱᱚᱣᱟ ᱵᱷᱤᱰᱤᱭᱳ ᱨᱮᱫᱚ ᱠᱷᱟᱹᱞᱤ ᱥᱚᱨᱠᱟᱨᱤ ᱚᱯᱷᱤᱥᱚᱨ ᱠᱟᱛᱷᱟ ᱜᱮᱵᱚᱱ ᱨᱚᱯᱚᱲᱟ, ᱮᱴᱟᱜ ᱦᱚᱲᱟᱜ ᱠᱟᱛᱷᱟ ᱫᱚ ᱵᱟᱝ᱾ ᱢᱟᱱᱮ ᱠᱳᱴᱤ ᱠᱳᱴᱤ ᱴᱟᱠᱟ ᱵᱮᱝᱠ ᱵᱮᱞᱮᱱᱥ ᱨᱮᱠᱚ ᱪᱮᱠ ᱮᱜᱼᱟ, ᱚᱸᱰᱮ 1 ᱠᱳᱴᱤ 50 ᱞᱟᱠᱷ ᱤᱱᱥᱩᱨᱮᱱᱥ ᱠᱚᱨᱮ, ᱟᱨᱦᱚᱸ ᱱᱚᱜᱼᱚᱭ ᱡᱮ ᱡᱟᱦᱟᱸ ᱛᱤᱱᱟᱹᱜ ᱜᱮ ᱢᱤᱭᱩᱪᱩᱣᱟᱞ ᱯᱷᱟᱱᱰ ᱠᱚᱨᱮ, ᱚᱱᱟ ᱨᱮᱦᱚᱸ ᱠᱳᱴᱤ ᱠᱳᱴᱤ ᱴᱟᱠᱟ, ᱥᱴᱚᱠ ᱢᱟᱨᱠᱮᱴ ᱨᱮ ᱚᱸᱰᱮ ᱦᱚᱸ 2-3 ᱠᱳᱴᱤ ᱴᱟᱠᱟ, ᱢᱚᱬᱮ ᱛᱩᱨᱩᱭ ᱜᱚᱴᱟᱝ ᱵᱤᱞᱰᱤᱝ, ᱵᱷᱩᱵᱽᱱᱮᱥᱚᱨ, ᱚᱱᱩᱜᱩᱞ, ᱜᱚᱴᱟ ᱯᱩᱨᱤ, ᱢᱚᱬᱮ ᱛᱩᱨᱩᱭ ᱜᱚᱴᱟᱝ ᱵᱤᱞᱰᱤᱝ, ᱯᱷᱞᱟᱴ, ᱟᱯᱟᱨᱴᱢᱮᱱᱴ, ᱱᱚᱜᱼᱚᱭ ᱱᱚᱝᱠᱟᱱᱟᱜ ᱠᱚ ᱠᱤᱨᱤᱧ ᱠᱟᱜᱼᱟ, ᱜᱟᱹᱰᱤ, ᱢᱚᱴᱚᱨ, ᱥᱚᱱᱟ᱾ ᱢᱟᱱᱮ ᱡᱤᱵᱚᱱ ᱥᱟᱨᱟ ᱨᱮ ᱪᱟᱹᱠᱨᱤ ᱠᱟᱞ ᱨᱮ ᱡᱟᱦᱟᱸ ᱛᱤᱱᱟᱹᱜ ᱵᱟᱢ ᱤᱱᱠᱚᱢᱟ, ᱚᱱᱟ ᱨᱮᱱᱟᱜ ᱢᱚᱬᱮ ᱛᱩᱨᱩᱭ ᱰᱚᱵᱚᱞ ᱮᱢ ᱤᱱᱠᱚᱢᱟ᱾ ᱪᱤᱠᱟᱹᱛᱮ ᱩᱱᱟᱹᱜ ᱴᱟᱠᱟᱢ ᱤᱱᱠᱚᱢ ᱫᱟᱲᱮᱭᱟᱜ ᱠᱟᱱᱟ? ᱢᱟᱱᱮ ᱡᱷᱚᱛᱚ ᱦᱚᱲ ᱴᱟᱠᱟ ᱯᱩᱭᱥᱟᱹ ᱡᱚᱢ ᱨᱮ ᱵᱮᱥᱛᱚ ᱢᱮᱱᱟᱜ ᱠᱚᱣᱟ᱾ ᱡᱟᱦᱟᱸ ᱛᱤᱱᱟᱹᱜ ᱜᱮ ᱥᱮᱵᱟ ᱧᱩᱛᱩᱢ ᱛᱮ ᱡᱟᱦᱟᱸ ᱛᱤᱱᱟᱹᱜ ᱵᱟᱠᱚ ᱞᱟᱹᱭᱟ, ᱥᱮᱵᱟ ᱯᱷᱮᱵᱟ ᱪᱮᱫ ᱦᱚᱸ ᱵᱟᱝᱟ ᱱᱤᱛᱟᱜ ᱡᱩᱜᱽ ᱨᱮᱫᱚ᱾ ᱩᱱᱠᱩ ᱱᱮᱛᱟ ᱢᱚᱱᱛᱨᱤ ᱠᱚ ᱦᱩᱭᱮᱱ, ᱩᱱᱠᱩ ᱜᱚᱨᱢᱮᱱᱴ ᱥᱟᱨᱵᱷᱮᱱᱴ ᱠᱚ ᱦᱩᱭᱮᱱ, ᱥᱚᱨᱠᱟᱨᱤ ᱪᱟᱹᱠᱨᱤᱭᱟᱹ ᱵᱟᱞᱟ ᱠᱚ ᱦᱩᱭᱮᱱ, ᱚᱠᱚᱭ ᱦᱚᱸ ᱥᱮᱵᱟ ᱯᱷᱮᱵᱟ ᱫᱚ ᱵᱟᱝ᱾ ᱴᱟᱠᱟ ᱠᱷᱟᱹᱛᱤᱨ ᱟᱠᱚ ᱠᱚ ᱠᱟᱹᱢᱤᱭᱮᱫᱼᱟ᱾ ᱟᱨ ᱡᱷᱚᱛᱚ ᱦᱚᱲ ᱱᱚᱜᱼᱚᱭ ᱱᱚᱝᱠᱟ ᱴᱟᱠᱟ ᱨᱳᱡᱽᱜᱟᱨ ᱨᱮᱜᱮ ᱵᱮᱥᱛᱚ ᱢᱮᱱᱟᱜ ᱠᱚᱣᱟ᱾ ᱱᱤᱛᱚᱜ ᱯᱟᱨᱟ ᱡᱟᱦᱟᱸ ᱛᱤᱱᱟᱹᱜ ᱯᱳᱥᱴ ᱚᱰᱚᱠᱚᱜ ᱠᱟᱱᱟ ᱪᱟᱹᱠᱨᱤ ᱨᱮ, ᱡᱩᱫᱤ 100ᱴᱤ ᱯᱳᱥᱴ ᱚᱰᱚᱠᱚᱜᱼᱟ, 50ᱴᱤ ᱜᱟᱱ ᱢᱮᱨᱤᱴ ᱞᱤᱥᱴ ᱵᱟᱞᱟ ᱡᱟᱦᱟᱸᱭ ᱠᱚ ᱥᱟᱹᱨᱤ ᱜᱮᱠᱚ ᱯᱚᱨᱤᱥᱨᱚᱢ ᱠᱟᱜᱼᱟ, ᱟᱨ 50ᱴᱤ ᱫᱚᱠᱚ ᱟᱹᱠᱷᱨᱤᱧᱮᱜᱼᱟ᱾ ᱢᱟᱱᱮ ᱨᱤᱥᱮᱱᱴᱞᱤ ᱢᱤᱫᱴᱟᱝ ᱯᱷᱤᱞᱢ ᱤᱧ ᱧᱮᱞ ᱠᱮᱜᱼᱟ, ᱵᱷᱩᱞ ᱪᱩᱠ ᱢᱟᱯ᱾ ᱚᱱᱟᱨᱮ ᱚᱱᱮ ᱚᱱᱟ ᱥᱤᱱ ᱠᱚ ᱫᱮᱠᱷᱟᱣ ᱠᱟᱜᱼᱟ, ᱥᱚᱨᱠᱟᱨ ᱪᱟᱹᱠᱨᱤ ᱪᱤᱠᱟᱹᱛᱮ ᱟᱹᱠᱷᱨᱤᱧᱚᱜ ᱠᱟᱱᱟ᱾ ᱢᱤᱫᱴᱟᱝ ᱦᱚᱲᱮ ᱠᱤᱨᱤᱧ ᱠᱮᱜᱼᱟᱭ ᱥᱚᱨᱠᱟᱨ ᱪᱟᱹᱠᱨᱤ, ᱢᱮᱱᱫᱚ ᱩᱱᱤ ᱦᱤᱨᱳ ᱨᱟᱡᱽᱠᱩᱢᱟᱨ 6 ᱞᱟᱠᱷ ᱴᱟᱠᱟ ᱛᱮ ᱠᱤᱨᱤᱧ ᱠᱮᱜᱼᱟᱭ ᱥᱚᱨᱠᱟᱨ ᱪᱟᱹᱠᱨᱤ᱾ ᱟᱨ ᱵᱟᱭ ᱠᱤᱨᱤᱧᱮᱫ ᱠᱷᱟᱱ ᱱᱟᱛᱮ ᱵᱟᱹᱦᱩ ᱵᱟᱠᱚ ᱮᱢᱟᱭ ᱠᱟᱱᱟ, ᱚᱱᱟ ᱠᱷᱟᱹᱛᱤᱨ ᱮ ᱠᱤᱨᱤᱧ ᱠᱮᱜᱼᱟᱭ 6 ᱞᱟᱠᱷ ᱴᱟᱠᱟ ᱛᱮ᱾ ᱢᱮᱱᱠᱷᱟᱱ ᱩᱱᱤ ᱚᱠᱟᱨᱮ ᱧᱟᱢ ᱠᱮᱜᱼᱟᱭ ᱚᱱᱟ ᱯᱳᱥᱴ? ᱚᱱᱟ ᱯᱳᱥᱴ ᱧᱟᱢ ᱵᱟᱠᱷᱨᱟ ᱛᱮ ᱚᱠᱚᱭ ᱛᱟᱨ ᱨᱮᱸᱜᱮᱡ ᱜᱤᱫᱽᱨᱟᱹᱭ ᱯᱟᱲᱦᱟᱣ ᱞᱮᱱᱟᱭ, ᱚᱠᱚᱭ ᱛᱟᱨ ᱥᱟᱹᱨᱤᱜᱮ ᱪᱟᱹᱠᱨᱤ ᱥᱟᱱᱟᱭᱮ ᱠᱟᱱ ᱛᱟᱦᱮᱸᱜᱼᱟ, ᱩᱱᱤᱭᱟᱜ ᱯᱳᱥᱴ ᱱᱩᱭᱮ ᱦᱟᱛᱟᱣ ᱠᱮᱜᱼᱟᱭ, 6 ᱞᱟᱠᱷ ᱛᱮ ᱠᱤᱨᱤᱧ ᱠᱮᱜᱼᱟᱭ᱾ ᱦᱟᱹᱱᱤ ᱫᱚᱠᱚ ᱚᱰᱚᱠ ᱜᱤᱰᱤ ᱠᱮᱫᱮᱭᱟ, ᱦᱟᱹᱱᱤ ᱫᱚ ᱵᱟᱠᱚ ᱮᱢᱟ ᱫᱮᱭᱟ᱾ ᱩᱱᱤ ᱞᱟᱥᱴ ᱨᱮ ᱪᱮᱫ ᱮ ᱪᱤᱠᱟᱹ ᱠᱮᱜᱼᱟᱭ? ᱥᱩᱭᱥᱟᱭᱤᱰ ᱠᱮᱜᱼᱟᱭ᱾ ᱥᱩᱭᱥᱟᱭᱤᱰ ᱠᱮᱜᱼᱟᱭ, ᱥᱩᱭᱥᱟᱭᱤᱰ ᱵᱟᱠᱷᱨᱟᱭ ᱵᱚᱲᱦᱮᱭᱮᱱᱟᱭ᱾ ᱠᱟᱨᱚᱱ ᱫᱚ ᱦᱩᱭᱩᱜ ᱠᱟᱱᱟ, ᱩᱱᱤ ᱫᱚ ᱥᱚᱨᱠᱟᱨ ᱪᱟᱹᱠᱨᱤ ᱟᱯᱱᱟᱨ ᱥᱟᱱᱟᱭᱮ ᱠᱟᱱ ᱛᱟᱦᱮᱸᱜᱼᱟ, ᱯᱚᱨᱤᱥᱨᱚᱢ ᱞᱮᱜᱼᱟᱭ, ᱟᱹᱛᱩ ᱨᱮ ᱠᱤᱪᱷᱩ ᱜᱟᱱ ᱠᱟᱹᱢᱤ ᱠᱚᱨᱟᱣ ᱥᱟᱱᱟᱭᱮ ᱠᱟᱱ ᱛᱟᱦᱮᱸᱜᱼᱟ, ᱚᱱᱟ ᱠᱷᱟᱹᱛᱤᱨ ᱪᱟᱹᱠᱨᱤ ᱥᱟᱱᱟᱭᱮ ᱠᱟᱱ ᱛᱟᱦᱮᱸᱜᱼᱟ᱾ ᱢᱮᱱᱠᱷᱟᱱ ᱪᱟᱹᱠᱨᱤ ᱢᱟ ᱟᱹᱠᱷᱨᱤᱧᱚᱜ ᱠᱟᱱᱟ, ᱠᱚᱨᱚᱯᱥᱚᱱ ᱱᱩᱱᱟᱹᱜ ᱰᱷᱮᱨ ᱟᱠᱟᱱᱟ, ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱚᱠᱚᱭ ᱟᱠᱚᱴᱟᱭ? ᱥᱚᱨᱠᱟᱨᱤ ᱪᱟᱹᱠᱨᱤ ᱩᱱᱠᱩ ᱚᱯᱷᱤᱥᱚᱨ ᱜᱮᱠᱚ ᱟᱠᱚᱴᱟ᱾ ᱚᱯᱷᱤᱥᱚᱨ ᱜᱮ ᱡᱩᱫᱤᱢ ᱡᱚᱢᱟ ᱴᱟᱠᱟ, ᱚᱠᱚᱭ ᱟᱠᱚᱴᱟᱭ? ᱟᱵᱚ ᱟᱹᱛᱩ ᱨᱤᱱ ᱦᱚᱲ ᱪᱟᱞᱟᱣ ᱠᱟᱛᱮ ᱵᱚᱱ ᱟᱠᱚᱴᱟ, ᱟᱞᱚᱯᱮ ᱠᱚᱨᱚᱯᱥᱚᱱᱟ? ᱟᱵᱚ ᱫᱚ ᱵᱟᱵᱚᱱ ᱪᱤᱠᱟᱹ ᱫᱟᱲᱮᱭᱟᱜᱼᱟ᱾ ᱱᱮᱛᱟ ᱢᱚᱱᱛᱨᱤ ᱴᱟᱠᱟᱭ ᱡᱚᱢ ᱨᱮᱦᱚᱸ ᱟᱵᱚ ᱫᱚ ᱵᱟᱵᱚᱱ ᱪᱤᱠᱟᱹ ᱫᱟᱲᱮᱭᱟᱜᱼᱟ᱾ ᱩᱱᱤ ᱠᱚᱞᱮᱠᱴᱚᱨ ᱴᱟᱠᱟᱭ ᱡᱚᱢ ᱨᱮᱦᱚᱸ ᱟᱵᱚ ᱫᱚ ᱵᱟᱵᱚᱱ ᱪᱤᱠᱟᱹ ᱫᱟᱲᱮᱭᱟᱜᱼᱟ᱾ ᱚᱱᱟ ᱫᱚ ᱟᱠᱚ ᱜᱮᱠᱚ ᱪᱤᱠᱟᱹ ᱫᱟᱲᱮᱭᱟᱜᱼᱟ᱾ ᱟᱨ ᱡᱷᱚᱛᱚ ᱜᱮ ᱴᱟᱠᱟ ᱯᱟᱹᱪᱷᱞᱟᱹ ᱨᱮᱠᱚ ᱠᱩᱫᱟᱹᱣ ᱠᱟᱜᱼᱟ᱾ ᱟᱨ ᱡᱟᱦᱟᱸᱭ ᱠᱚᱞᱮᱠᱴᱚᱨ ᱦᱚᱸ ᱩᱱᱤ ᱯᱩᱭᱞᱩᱭ ᱞᱟᱹᱭ ᱛᱟᱦᱮᱸᱜᱼᱟ, "ᱤᱧᱤᱧ ᱠᱟᱹᱢᱤᱭᱟ, ᱱᱚᱣᱟ ᱟᱹᱛᱩ ᱨᱮᱱᱟᱜ ᱰᱮᱵᱷᱞᱚᱯ ᱵᱟᱠᱷᱨᱟᱧ ᱠᱟᱹᱢᱤᱭᱟ᱾" ᱱᱤᱛᱚᱜ ᱡᱚᱠᱷᱚᱱ ᱠᱳᱢᱯᱟᱱᱤ ᱠᱚᱠᱚ ᱦᱤᱡᱩᱜ ᱠᱟᱱᱟ, ᱟᱹᱫᱤᱵᱟᱹᱥᱤ ᱦᱚᱲᱟᱜ ᱡᱟᱭᱜᱟ ᱠᱚ ᱴᱟᱨᱜᱮᱴᱮᱜᱼᱟ᱾ ᱟᱹᱫᱤᱵᱟᱹᱥᱤ ᱦᱚᱲᱟᱜ ᱡᱟᱭᱜᱟ ᱡᱚᱠᱷᱚᱱ ᱠᱚ ᱴᱟᱨᱜᱮᱴᱮᱜᱼᱟ, ᱱᱚᱜᱼᱚ ᱱᱚᱣᱟ ᱡᱟᱭᱜᱟ ᱨᱮ ᱢᱤᱫᱴᱟᱝ ᱠᱳᱢᱯᱟᱱᱤ ᱦᱩᱭᱩᱜᱼᱟ, ᱪᱮᱫ ᱠᱚ ᱪᱤᱠᱟᱹᱭᱮᱫ ᱠᱚᱣᱟ ᱟᱹᱫᱤᱵᱟᱹᱥᱤ? ᱟᱫᱚ ᱩᱱᱠᱩᱣᱟᱜ ᱯᱟᱴᱟ ᱯᱩᱛᱨᱤ ᱫᱩᱱᱤᱭᱟᱹ ᱠᱚ ᱫᱮᱠᱷᱟᱣ ᱦᱚᱪᱚᱭᱮᱫ ᱠᱚᱣᱟ, ᱢᱩᱪᱟᱹᱫ ᱨᱮᱠᱚ ᱞᱟᱜᱟᱭᱮᱫ ᱠᱚᱣᱟ᱾ ᱟᱨ ᱩᱱᱠᱩ ᱠᱚᱞᱮᱠᱴᱚᱨ ᱫᱚ ᱪᱤᱠᱟᱹ ᱛᱮᱠᱚ ᱥᱟᱭᱤᱱᱮᱜᱼᱟ? ᱭᱟ, ᱴᱟᱠᱟ ᱡᱩᱫᱤ ᱮᱢᱟᱢᱟᱭ ᱥᱟᱢᱱᱟ ᱨᱮ ᱠᱳᱴᱤ ᱠᱳᱴᱤ ᱴᱟᱠᱟ, ᱩᱞᱤ ᱫᱟᱜ ᱵᱟᱱ ᱜᱟᱰᱟ ᱫᱟᱜ ᱞᱮᱠᱟ ᱵᱷᱟᱨᱟᱲᱚᱜ ᱛᱟᱢᱟ, ᱵᱟᱢ ᱟᱠᱚᱴ ᱫᱟᱲᱮᱭᱟᱜᱼᱟ᱾ ᱩᱞᱤ ᱫᱟᱜ ᱚᱱᱠᱟ ᱵᱷᱟᱨᱟᱲᱚᱜᱼᱟ ᱴᱟᱠᱟ ᱧᱮᱞᱛᱮ᱾ ᱡᱤᱵᱚᱱ ᱨᱮ ᱤᱧᱤᱧ ᱤᱱᱠᱚᱢ ᱠᱮᱭᱟ 5 ᱠᱳᱴᱤ ᱴᱟᱠᱟ, ᱤᱧ ᱥᱟᱢᱱᱟ ᱨᱮᱠᱚ ᱮᱢᱟᱹᱧᱟ 50 ᱠᱳᱴᱤ ᱴᱟᱠᱟ, ᱩᱞᱤ ᱫᱟᱜ ᱵᱟᱝ ᱵᱷᱟᱨᱟᱲᱚᱜᱼᱟ? ᱵᱟᱱ ᱜᱟᱰᱟ ᱫᱟᱜ ᱞᱮᱠᱟ ᱵᱷᱟᱨᱟᱲᱚᱜᱼᱟ᱾ ᱩᱱ ᱡᱚᱠᱷᱟᱜ ᱮᱢ ᱵᱷᱟᱹᱵᱤᱭᱟ, ᱩᱱᱟᱹᱜ ᱫᱤᱱᱤᱧ ᱠᱟᱹᱢᱤᱭᱟ, ᱛᱟᱯᱚᱨᱮ 5 ᱠᱳᱴᱤᱧ ᱤᱱᱠᱚᱢᱟ, ᱢᱤᱫ ᱰᱚᱸᱰᱮᱠ ᱨᱮᱜᱮ 50 ᱠᱳᱴᱤ᱾ ᱦᱮᱸ, ᱱᱩᱠᱩ ᱟᱹᱫᱤᱵᱟᱹᱥᱤ ᱦᱚᱲ ᱫᱚ ᱜᱚᱡ ᱦᱚᱪᱚᱱᱚᱜ ᱠᱚ, ᱠᱳᱢᱯᱟᱱᱤ ᱵᱮᱱᱟᱣ ᱯᱮ, ᱯᱷᱚᱴ ᱢᱟᱨᱤ ᱥᱟᱭᱤᱱ ᱜᱚᱫ ᱠᱟᱜᱼᱟᱭ, ᱪᱮᱫ ᱦᱚᱸ ᱵᱟᱭ ᱩᱭᱦᱟᱹᱨᱟᱭ᱾ ᱟᱨ ᱚᱱᱮ ᱡᱮ ᱥᱚᱯᱚᱛ ᱞᱮᱜᱼᱟ, ᱚᱱᱮ ᱡᱮ ᱵᱷᱟᱹᱵᱤ ᱞᱮᱫ ᱫᱚᱭ, ᱟᱹᱛᱩ ᱵᱟᱠᱷᱨᱟ ᱢᱤᱫᱴᱟᱝ ᱤᱧ ᱠᱟᱹᱢᱤᱭᱟ, ᱫᱤᱥᱚᱢ ᱨᱮᱱ, ᱢᱟᱱᱮ ᱫᱤᱥᱚᱢ ᱨᱮ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱩᱱᱠᱩᱣᱟᱜ ᱵᱷᱟᱹᱞᱟᱹᱭ ᱵᱟᱠᱷᱨᱟᱧ ᱩᱭᱦᱟᱹᱨᱟ, ᱵᱮᱥ ᱤᱧ ᱠᱟᱹᱢᱤᱭᱟ, ᱚᱱᱟ ᱠᱚ ᱵᱷᱟᱲ ᱢᱮ ᱡᱟᱭ᱾ ᱢᱟᱱᱮ ᱵᱟᱠᱚ ᱞᱟᱹᱭᱟ, ᱵᱷᱟᱲ ᱢᱮ ᱡᱟᱭ ᱡᱚᱱᱛᱟ, ᱟᱯᱱᱟ ᱠᱟᱢ ᱵᱚᱱᱛᱟ᱾ ᱡᱷᱚᱛᱚ ᱦᱚᱲ ᱜᱮ ᱠᱚᱨᱚᱯᱥᱚᱱ ᱯᱟᱹᱪᱷᱞᱟᱹ ᱨᱮ᱾ ᱱᱩᱱᱟᱹᱜ ᱠᱚᱨᱚᱯᱥᱚᱱ ᱪᱟᱹᱞᱩ ᱟᱠᱟᱱᱟ᱾ ᱟᱨ ᱱᱚᱣᱟ ᱫᱚ ᱚᱱᱮ ᱯᱩᱭᱞᱩ ᱨᱤᱧ ᱞᱟᱹᱭ ᱠᱮᱫ ᱞᱮᱠᱟ, ᱡᱤᱵᱚᱱ ᱨᱮ ᱫᱷᱟᱹᱨᱛᱤ ᱯᱩᱨᱤ ᱨᱮ ᱛᱤᱱ ᱵᱷᱳᱨ ᱢᱟᱹᱱᱢᱤ ᱠᱚ ᱵᱟᱧᱪᱟᱣ ᱠᱚᱣᱟ, ᱩᱱ ᱵᱷᱳᱨ ᱫᱚ ᱱᱚᱣᱟ ᱠᱚᱨᱚᱯᱥᱚᱱ ᱫᱚ ᱵᱟᱝ ᱵᱚᱱᱫᱚᱜᱼᱟ, ᱵᱟᱝ ᱵᱚᱱᱫᱚᱜ ᱜᱮᱭᱟ᱾ ᱤᱢᱯᱚᱥᱤᱵᱚᱞ᱾ ᱴᱟᱠᱟ ᱚᱠᱚᱭ ᱵᱟᱭ ᱫᱚᱨᱠᱟᱨᱟᱜᱼᱟ? ᱡᱷᱚᱛᱚ ᱦᱚᱲ ᱜᱮ ᱴᱟᱠᱟ ᱠᱚ ᱫᱚᱨᱠᱟᱨᱟ᱾ ᱚᱠᱚᱭ ᱢᱟᱨᱥᱤᱰᱤᱡᱽ ᱜᱟᱹᱰᱤ ᱵᱟᱝ ᱫᱮᱡ ᱥᱟᱱᱟᱭᱮ ᱠᱟᱱᱟ? ᱡᱷᱚᱛᱚ ᱦᱚᱲ ᱜᱮ ᱫᱮᱡ ᱥᱟᱱᱟᱭᱮᱫ ᱠᱚᱣᱟ᱾ ᱚᱠᱚᱭ ᱵᱤᱞᱰᱤᱝ ᱚᱲᱟᱜ ᱨᱮ ᱵᱟᱝ ᱛᱟᱦᱮᱸ ᱥᱟᱱᱟᱭᱮ ᱠᱟᱱᱟ? ᱡᱷᱚᱛᱚ ᱦᱚᱲ ᱜᱮ ᱛᱟᱦᱮᱸ ᱥᱟᱱᱟᱭᱮᱫ ᱠᱚᱣᱟ᱾ ᱚᱠᱚᱭ ᱮᱥᱤ ᱦᱟᱣᱟ ᱵᱟᱝ ᱡᱚᱢ ᱥᱟᱱᱟᱭᱮ ᱠᱟᱱᱟ? ᱡᱷᱚᱛᱚ ᱦᱚᱲ ᱜᱮ ᱡᱚᱢ ᱥᱟᱱᱟᱭᱮᱫ ᱠᱚᱣᱟ᱾ ᱚᱠᱚᱭ ᱩᱰᱟᱹᱱ ᱛᱮ ᱵᱟᱝ ᱪᱟᱞᱟᱜ ᱥᱟᱱᱟᱭᱮ ᱠᱟᱱᱟ? ᱡᱷᱚᱛᱚ ᱦᱚᱲ ᱜᱮ ᱪᱟᱞᱟᱜ ᱥᱟᱱᱟᱭᱮᱫ ᱠᱚᱣᱟ᱾ ᱚᱱᱮ ᱚᱱᱟ ᱠᱷᱟᱹᱛᱤᱨ ᱠᱚᱨᱚᱯᱥᱚᱱ ᱫᱚ ᱵᱟᱝ᱾ ᱟᱨ ᱱᱚᱜᱼᱚᱭ ᱡᱮ ᱱᱮᱛᱟ ᱢᱚᱱᱛᱨᱤ ᱠᱚ ᱞᱟᱹᱭ ᱫᱚ, ᱠᱚᱨᱚᱯᱥᱚᱱ ᱵᱚᱱᱫᱚᱜᱼᱟ, ᱚᱱᱟ ᱵᱟᱠᱷᱨᱟ ᱱᱟᱜᱼᱮ ᱱᱳᱴᱵᱚᱱᱫᱤᱭᱟᱵᱚᱱ, ᱤᱭᱟᱹᱭᱟᱵᱚᱱ, ᱫᱩᱱᱤᱭᱟᱹᱭᱟᱵᱚᱱ, ᱰᱷᱟᱹᱢᱯᱟᱹᱭᱟᱵᱚᱱ, ᱪᱮᱫ ᱦᱚᱸ ᱵᱟᱭ ᱪᱤᱠᱟᱹᱜᱼᱟ᱾ ᱡᱮᱛᱮ ᱱᱳᱴᱵᱚᱱᱫᱤ ᱠᱟᱛᱮ, ᱡᱮᱛᱮ ᱱᱳᱴᱵᱚᱱᱫᱤ ᱠᱟᱛᱮ ᱦᱚᱸ ᱱᱚᱜᱼᱚᱭ ᱛᱚ ᱯᱮᱨᱮᱡ ᱟᱠᱟᱱ ᱜᱮᱭᱟ ᱠᱚ, ᱵᱷᱤᱡᱤᱞᱟᱱᱥ ᱢᱟᱲᱟᱝ ᱨᱮᱠᱚ ᱩᱰᱩᱠᱚᱜ ᱠᱟᱱ ᱜᱮᱭᱟ᱾ ᱟᱨ ᱩᱱᱠᱩ ᱪᱤᱠᱟᱹᱛᱮᱢ ᱥᱟᱢᱵᱲᱟᱣ ᱠᱚᱣᱟ? ᱫᱤᱥᱚᱢ ᱵᱷᱤᱛᱤᱨ ᱨᱮᱱ ᱦᱚᱲ ᱜᱮ, ᱪᱟᱹᱠᱨᱤᱭᱟᱹ ᱦᱚᱲ ᱜᱮ ᱡᱩᱫᱤ ᱴᱟᱠᱟ ᱡᱚᱢ ᱵᱟᱠᱷᱨᱟᱭ ᱩᱭᱦᱟᱹᱨᱟᱭ, ᱟᱹᱛᱩ ᱫᱤᱥᱚᱢ ᱨᱮ ᱰᱮᱵᱷᱞᱚᱯ ᱪᱤᱠᱟᱹᱛᱮ ᱦᱩᱭᱩᱜᱼᱟ? ᱚᱱᱟ ᱠᱷᱟᱹᱛᱤᱨ ᱜᱮ ᱛᱮᱦᱮᱧ ᱫᱷᱟᱹᱵᱤᱡ ᱟᱹᱛᱩ ᱫᱤᱥᱚᱢ ᱫᱚ ᱤᱱᱠᱟᱹ ᱜᱮ ᱦᱮᱱᱟᱜᱼᱟ, ᱵᱟᱡᱟᱨ ᱫᱚ ᱵᱟᱡᱟᱨ ᱞᱮᱠᱟ ᱜᱮ ᱢᱮᱱᱟᱜᱼᱟ᱾ ᱵᱟᱡᱟᱨ ᱨᱮᱫᱚ ᱪᱮᱫ, ᱵᱤᱞᱰᱤᱝ ᱚᱲᱟᱜ ᱛᱮ ᱯᱮᱨᱮᱡ ᱪᱟᱵᱟᱭᱮᱱᱟ᱾ ᱴᱟᱠᱟ ᱯᱩᱭᱥᱟᱹ ᱡᱚᱢ ᱵᱟᱞᱟ ᱢᱟ ᱡᱷᱚᱛᱚ ᱵᱟᱡᱟᱨ ᱥᱮᱫ ᱠᱚ ᱪᱟᱞᱟᱣᱮᱱ᱾ ᱟᱨ ᱟᱹᱛᱩ ᱫᱤᱥᱚᱢ ᱨᱮᱱ ᱦᱚᱲ, ᱱᱤᱨᱤᱦᱚ ᱦᱚᱲ, ᱪᱮᱫ ᱦᱚᱸ ᱵᱟᱠᱚ ᱵᱟᱲᱟᱭᱟ, ᱩᱱᱠᱩ ᱫᱚ ᱤᱱᱠᱟᱹ ᱜᱮᱠᱚ ᱛᱟᱦᱮᱱᱟ, ᱟᱹᱛᱩ ᱫᱤᱥᱚᱢ ᱨᱮᱫᱚ ᱤᱱᱠᱟᱹ ᱜᱮ, ᱪᱮᱫ ᱦᱚᱸ ᱯᱷᱚᱨᱚᱠ ᱵᱟᱹᱱᱩᱜᱼᱟ᱾ ᱱᱮᱛᱟᱨ ᱫᱷᱟᱹᱵᱤᱡ ᱦᱚᱸ ᱵᱮᱥ ᱥᱚᱲᱚᱠ ᱵᱟᱹᱱᱩᱜᱼᱟ ᱟᱹᱛᱩ ᱫᱤᱥᱚᱢ ᱨᱮ, ᱱᱮᱛᱟᱨ ᱫᱷᱟᱹᱵᱤᱡ ᱦᱚᱸ ᱠᱚᱨᱮᱱᱴ ᱵᱟᱝ ᱛᱟᱦᱮᱱ ᱜᱮᱭᱟ᱾ ᱱᱟᱥᱮᱱᱟᱜ ᱦᱩᱰᱩᱨ, ᱢᱟᱱᱮ ᱢᱩᱡ ᱮ ᱡᱚᱨᱮᱭᱟ ᱠᱮᱫ ᱞᱮᱠᱟ ᱦᱚᱸ ᱡᱩᱫᱤ ᱫᱟᱜ ᱡᱚᱨᱚᱜᱼᱟ ᱥᱮ, ᱠᱚᱨᱮᱱᱴ ᱠᱚᱴ᱾ ᱵᱟᱡᱟᱨ ᱨᱮ ᱠᱚᱨᱮᱱᱴ ᱜᱮ ᱵᱟᱝ ᱠᱚᱴᱚᱜᱼᱟ᱾ ᱧᱩ ᱥᱚᱢᱚᱥᱭᱟ, ᱫᱩᱱᱤᱭᱟᱹ ᱥᱚᱢᱚᱥᱭᱟ ᱟᱹᱛᱩ ᱫᱤᱥᱚᱢ ᱨᱮ ᱱᱤᱛᱚᱜ ᱫᱷᱟᱹᱵᱤᱡ ᱦᱚᱸ ᱢᱮᱱᱟᱜ ᱜᱮᱭᱟ᱾ ᱵᱷᱟᱨᱚᱛ ᱥᱣᱟᱫᱷᱤᱱ ᱮᱱᱟ 1947 ᱢᱚᱥᱤᱭᱟ ᱨᱮ᱾ ᱩᱱᱟᱹᱜ ᱵᱚᱨᱥᱚ ᱯᱚᱨᱮ ᱦᱚᱸ ᱟᱹᱛᱩ ᱫᱤᱥᱚᱢ ᱫᱚ ᱤᱱᱠᱟᱹ ᱜᱮ ᱢᱮᱱᱟᱜᱼᱟ᱾ ᱟᱨ ᱵᱟᱡᱟᱨ ᱫᱚ ᱰᱮᱵᱷᱞᱚᱯ ᱤᱫᱤᱜ ᱠᱟᱱᱟ, ᱢᱮᱴᱨᱳ ᱥᱤᱴᱤᱜ ᱠᱟᱱᱟ, ᱚᱛ ᱵᱷᱤᱛᱤᱨ ᱛᱮᱠᱚ ᱥᱚᱲᱚᱠᱮᱜᱼᱟ, ᱥᱮᱨᱢᱟ ᱪᱮᱛᱟᱱ ᱛᱮᱠᱚ ᱥᱚᱲᱚᱠᱮᱜᱼᱟ᱾ ᱠᱟᱛᱷᱟ ᱫᱚ ᱦᱩᱭᱩᱜ ᱠᱟᱱᱟ ᱱᱚᱜᱼᱚ ᱱᱚᱣᱟ, ᱠᱚᱨᱚᱯᱥᱚᱱ ᱵᱚᱱᱫᱚᱜᱼᱟ? ᱡᱤᱵᱚᱱ ᱨᱮ ᱵᱟᱝ ᱵᱚᱱᱫᱚᱜᱼᱟ᱾ ᱡᱟᱦᱟᱸ ᱞᱮᱠᱟᱧ ᱞᱟᱹᱭ ᱠᱮᱜᱼᱟ, ᱱᱚᱜᱼᱚᱭ ᱡᱮ ᱡᱟᱦᱟᱸᱭ ᱥᱟᱵ ᱦᱚᱪᱚᱭᱮᱱᱟᱭ, ᱱᱩᱭ ᱫᱚ ᱪᱤᱯ ᱤᱧᱡᱤᱱᱤᱭᱟᱨ ᱮ ᱛᱟᱦᱮᱸ ᱠᱟᱱᱟᱭ, ᱵᱚᱭᱠᱩᱱᱴᱷᱚᱱᱟᱛᱷ ᱥᱚᱲᱚᱝᱜᱤ, ᱩᱲᱤᱥᱥᱟ ᱨᱤᱱᱤᱡ᱾ ᱛᱚ ᱱᱩᱭ ᱥᱩᱢᱩᱝ ᱮ ᱥᱟᱵ ᱦᱚᱪᱚᱭᱮᱱᱟᱭ, ᱱᱩᱭᱟᱜ ᱚᱲᱟᱜ ᱠᱷᱚᱱ ᱱᱩᱱᱟᱹᱜ ᱠᱳᱴᱤ ᱴᱟᱠᱟ ᱩᱰᱩᱠ ᱮᱱᱟ᱾ ᱱᱚᱝᱠᱟᱱ ᱠᱚ ᱛᱤᱱᱟᱹᱜ ᱤᱧᱡᱤᱱᱤᱭᱟᱨ ᱢᱮᱱᱟᱜ ᱠᱚᱣᱟ, ᱛᱤᱱᱟᱹᱜ ᱜᱚᱨᱢᱮᱱᱴ ᱪᱟᱹᱠᱨᱤ ᱵᱟᱞᱟ ᱢᱮᱱᱟᱜ ᱠᱚᱣᱟ᱾ ᱱᱮᱛᱟᱨ ᱯᱟᱨᱟ ᱡᱟᱦᱟᱱᱟᱜ ᱠᱟᱹᱢᱤ ᱵᱟᱠᱷᱨᱟᱢ ᱪᱟᱞᱟᱜᱼᱟ ᱠᱚᱪᱟᱹᱨᱤ ᱛᱮ, ᱵᱟᱠᱷᱟᱡ ᱫᱚ ᱛᱚᱦᱥᱤᱞ ᱚᱯᱷᱤᱥ, ᱯᱤᱭᱚᱱ ᱠᱚᱠᱚ ᱟᱹᱪᱩᱨ ᱵᱟᱲᱟᱜ ᱫᱚ, ᱚᱸᱰᱮ ᱦᱚᱸ ᱪᱩᱯᱩᱫ ᱦᱩᱭᱩᱜᱼᱟ, ᱫᱮ 100 ᱴᱟᱠᱟ, ᱫᱮ 50 ᱴᱟᱠᱟ, ᱫᱮ 500 ᱴᱟᱠᱟ, ᱮᱸᱰᱮ ᱟᱱᱟᱜ ᱜᱮ ᱠᱟᱹᱢᱤ ᱦᱩᱭᱩᱜᱼᱟ᱾ ᱩᱱᱤ ᱠᱩᱞᱤᱭᱮ ᱢᱮ, ᱪᱮᱫᱟᱜ ᱯᱩᱭᱥᱟᱹᱢ ᱦᱟᱛᱟᱣᱮᱜᱼᱟ? ᱵᱟᱝᱟ ᱯᱟᱨᱟ, ᱵᱟᱹᱵᱩ ᱯᱟᱨᱟ ᱵᱟᱠᱷᱟᱡ ᱵᱟᱭ ᱥᱟᱭᱤᱱᱮ᱾ ᱭᱟ, ᱩᱱᱤ ᱢᱟ ᱚᱱᱟ ᱥᱟᱭᱤᱱ ᱜᱮ ᱛᱟᱭ ᱠᱟᱹᱢᱤ, ᱮᱱᱛᱮ ᱨᱮᱦᱚᱸ ᱟᱡ ᱟᱨᱦᱚᱸ ᱯᱩᱭᱥᱟᱹ ᱫᱚᱨᱠᱟᱨ ᱛᱟᱭ᱾ ᱵᱟᱯ ᱯᱟᱨᱮ, ᱴᱟᱠᱟ ᱛᱤᱱᱟᱹᱜ ᱴᱟᱠᱟ ᱠᱷᱟᱱ ᱫᱚᱯᱮ ᱠᱩᱲᱟᱹᱜᱼᱟ? ᱤᱥ, ᱵᱟᱹᱧ ᱞᱟᱹᱭᱟ ᱟᱫᱚ ᱪᱮᱫ ᱦᱚᱸ᱾ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾